ᱰᱩᱸᱰᱨᱩᱜ ᱟᱠᱟᱜᱼᱟ, ᱧᱩᱛ ᱜᱮ ᱧᱮᱧᱮᱞ ᱠᱟᱱᱟ᱾ ᱱᱤᱛᱚᱜ ᱫᱚ ᱥᱩᱨᱡᱚ ᱠᱤᱨᱚᱱ ᱟᱲᱟᱜ ᱠᱮᱜᱼᱟ, ᱥᱟᱯᱷᱟ ᱜᱮ ᱧᱮᱧᱮᱞ ᱠᱟᱱᱟ᱾ ᱛᱚᱵᱮ ᱱᱚᱣᱟ ᱥᱟᱯᱷᱟ ᱵᱷᱤᱛᱨᱤ ᱨᱮᱜᱮᱧ ᱡᱚᱦᱟᱨ ᱜᱚᱫ ᱟᱯᱮ ᱞᱟᱹᱜᱤᱫ ᱦᱟᱯᱮ᱾ ᱡᱚᱦᱟᱨ ᱜᱮ ᱥᱟᱱᱟᱢ ᱠᱚ, ᱟᱨ ᱤᱧᱟᱹᱜ ᱱᱚᱣᱟ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱟᱥᱚᱜ ᱠᱟᱹᱱᱟᱹᱧ ᱢᱚᱡᱽ ᱨᱮᱜᱮ ᱢᱮᱱᱟᱜ ᱟᱠᱟᱫ ᱯᱮᱭᱟ, ᱟᱨ ᱟᱞᱮ ᱦᱚᱸ ᱯᱩᱨᱟᱹ ᱢᱚᱡᱽ ᱨᱮᱜᱮ ᱢᱮᱱᱟᱜ ᱟᱠᱟᱫ ᱞᱮᱭᱟ᱾ ᱟᱞᱮ ᱟᱹᱛᱩ ᱛᱮ ᱢᱤᱫᱴᱟᱝ ᱦᱩᱰᱤᱧ ᱦᱩᱰᱤᱧ ᱵᱮᱯᱟᱨᱤᱭᱟᱹ ᱦᱮᱡ ᱞᱮᱱ ᱛᱟᱦᱮᱸᱫ, ᱛᱚ ᱚᱸᱰᱮ ᱜᱮ ᱪᱮᱫ ᱠᱚᱧ ᱠᱤᱨᱤᱧ ᱠᱮᱜᱼᱟ, ᱪᱮᱫ ᱠᱚ ᱵᱟᱝᱟ, ᱚᱸᱰᱮᱱᱟᱜ ᱜᱮ ᱵᱷᱤᱰᱤᱭᱳ ᱵᱮᱱᱟᱣ ᱠᱟᱜ ᱟᱹᱧ ᱠᱤᱪᱷᱩ᱾ ᱚᱱᱟ ᱵᱷᱤᱰᱤᱭᱳ ᱜᱮ ᱪᱚᱞᱚ ᱧᱮᱞ ᱢᱮ᱾ ᱱᱚᱣᱟ ᱱᱟᱯᱟᱭ ᱱᱟᱯᱟᱭ ᱯᱞᱮᱴ ᱱᱚᱣᱟ᱾ ଏଇଟା କେତେ ନଉଛ? ପାଞ୍ଚଟା ପିସ୍‌କୁ କେତେ ନଉଛ? 100 ଟଙ୍କା। ଗୋଟେ 20 ଟଙ୍କା ᱞᱮᱠᱟ ᱱᱟ? ᱟᱪᱪᱷᱟ, ᱟᱪᱪᱷᱟ᱾ ᱟᱹᱰᱤ ᱢᱚᱡᱽ ᱢᱚᱡᱽ ᱧᱮᱞᱚᱜ ᱠᱟᱱᱟ᱾ ᱟᱫᱚ ᱤᱧ ᱫᱚ ᱵᱟᱹᱧ ᱫᱚᱦᱚᱭᱮᱜᱼᱟ, ᱞᱟᱦᱟᱛᱮ ᱤᱧ ᱦᱤᱞᱤ ᱫᱚᱦᱚ ᱟᱠᱟᱫ ᱥᱮ, ᱚᱱᱟ ᱠᱷᱟᱹᱛᱤᱨ᱾ ᱮᱭ ᱜᱟᱵᱤ? ᱥᱚᱵᱩ 20᱾ ᱜᱟᱛᱮ ᱠᱚ, ᱟᱹᱰᱤ ᱥᱩᱵᱤᱫᱷᱟ, ᱡᱮᱛᱮ ᱱᱚᱜᱼᱚᱭ ᱡᱟᱦᱟᱸ ᱡᱟᱹᱛᱤ ᱱᱚᱰᱮ ᱧᱮᱞᱮᱫᱼᱟ ᱯᱮ ᱥᱟᱢᱟᱱ ᱱᱚᱜᱼᱚᱭ ᱧᱮᱞᱚᱜ ᱠᱟᱱᱟ, ᱡᱮᱛᱮ 20 ᱴᱟᱠᱟ ᱠᱟᱛᱮ᱾ ᱱᱚᱜᱼᱚᱭ ᱟᱹᱰᱤ ᱢᱚᱡᱽ ᱢᱚᱡᱽ᱾ ᱤᱧ ᱫᱚ ᱵᱟᱝ ᱫᱚᱦᱚᱭ ᱤᱧ, ᱵᱟᱹᱦᱩᱭ ᱫᱚᱦᱚ ᱠᱟᱜ ᱢᱟᱲᱟᱝ ᱨᱮ᱾ ᱤᱧ ᱫᱚ ᱠᱷᱟᱹᱞᱤ ᱵᱟᱥ ᱥᱮᱛᱠᱤ ᱛᱷᱟᱣ᱾ ᱤᱧ ᱫᱚ ᱱᱤᱭᱟᱹ ᱜᱮ ᱫᱚᱦᱚᱭᱮᱫ ᱛᱟᱵᱚᱱᱟᱹᱧ, ᱦᱳᱭ ᱪᱮ? ᱯᱚᱭᱥᱟᱧ ᱮᱢᱟᱭ ᱞᱟᱹᱜᱤᱫ ᱱᱤᱛᱚᱝ ᱫᱚ᱾ ᱦᱮᱸ? ᱱᱚᱜᱼᱚᱭ ᱯᱞᱮᱴ ᱠᱚᱭ ᱟᱹᱜᱩ ᱠᱟᱜᱼᱟ, ᱟᱨ ᱛᱷᱟᱹᱨᱤ ᱠᱚᱭ ᱟᱹᱜᱩ ᱠᱟᱜᱼᱟ, ᱴᱟᱹᱴᱭᱟᱹ ᱠᱚᱭ ᱟᱹᱜᱩ ᱠᱟᱜᱼᱟ, ᱜᱞᱟᱥ ᱠᱚᱭ ᱟᱹᱜᱩ ᱠᱟᱜᱼᱟ, ᱱᱚᱜᱼᱚ ᱱᱚᱝᱠᱟᱱᱟᱜ ᱰᱚᱵᱟᱜ ᱠᱚᱭ ᱟᱹᱜᱩ ᱠᱟᱜᱼᱟ᱾ ᱛᱚ ᱤᱧ ᱫᱚ ᱱᱟᱦᱟᱜ ᱥᱟᱵᱚᱱ ᱰᱟᱞᱟ ᱫᱚᱦᱚᱭᱮᱫ ᱟᱹᱧ, ᱥᱟᱵᱚᱱ ᱱᱚᱜᱼᱚ ᱱᱚᱣᱟᱧ ᱫᱚᱦᱚᱭᱮᱫᱼᱟ ᱱᱟᱦᱟᱜ, ᱱᱚᱜᱼᱚ ᱱᱚᱣᱟ᱾ ᱟᱨ ᱤᱧᱟᱹᱜ ᱯᱩᱭᱥᱟᱹ ᱜᱮ ᱱᱚᱰᱮ ᱫᱚᱦᱚ ᱠᱟᱜ ᱟᱹᱧ᱾ ᱟᱨ ᱟᱹᱰᱤ ᱮᱢᱟᱱ ᱛᱮᱭᱟᱜ ᱱᱚᱜᱼᱚ ᱱᱚᱝᱠᱟᱱᱟᱜ ᱯᱞᱮᱴ ᱠᱚᱭ ᱟᱹᱜᱩ ᱠᱟᱜᱼᱟ, ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱛᱤᱱᱟᱹᱜ ᱢᱚᱡᱽ ᱢᱚᱡᱟᱜ ᱮ ᱟᱹᱜᱩ ᱠᱟᱜᱼᱟ᱾ ᱱᱩᱠᱩ ᱯᱩᱛᱩᱞ ᱠᱚᱭ ᱟᱹᱜᱩ ᱠᱟᱜ ᱠᱚᱣᱟ, ᱱᱚᱜᱼᱚᱭ ᱪᱟ ᱪᱷᱟᱹᱱᱤᱭᱟᱜ ᱠᱚᱭ ᱟᱹᱜᱩ ᱠᱟᱜᱼᱟ᱾ ᱤᱧ ᱢᱤᱫᱴᱮᱱ ᱱᱚᱝᱠᱟᱱᱟᱜ ᱤᱧ ᱫᱚᱦᱚᱭᱟ ᱥᱮ? ᱟᱨ ᱱᱚᱜᱼᱚᱭ ᱮᱴᱟᱜ ᱞᱮᱠᱟᱱᱟᱜ ᱠᱚ᱾ ᱢᱟᱱᱮ ᱠᱚᱯ ᱠᱚᱭ ᱟᱹᱜᱩ ᱠᱟᱜᱼᱟ, ᱱᱚᱜᱼᱚᱭ ᱛᱤᱱᱟᱹᱜ ᱢᱚᱡᱽ ᱢᱚᱡᱟᱜ ᱠᱚᱯ᱾ ᱟᱨ ᱧᱮᱞ ᱫᱟᱲᱮᱭᱟᱜ ᱠᱟᱱᱟ ᱯᱮ? ᱴᱩᱠᱩᱡ ᱞᱮᱠᱟᱱᱟᱜ ᱠᱚ᱾ ᱴᱩᱠᱩᱡ ᱞᱮᱠᱟᱱᱟᱜ ᱠᱚ ᱵᱟᱝ ᱟᱹᱜᱩ᱾ ᱦᱳᱭᱛᱚ᱾ ᱴᱩᱠᱩᱡ ᱞᱮᱠᱟᱱᱟᱜ ᱠᱚᱯ᱾ ᱟᱨ ᱪᱮᱫ? ᱠᱟᱹᱲᱪᱩ ᱠᱚᱭ ᱟᱹᱜᱩ ᱠᱟᱱᱟ, ᱛᱤ ᱞᱮᱠᱟ ᱠᱟᱹᱲᱪᱩ ᱧᱮᱞᱚᱜ ᱠᱟᱱᱟ᱾ ᱱᱚᱜᱼᱚ ᱱᱟ ᱠᱟᱹᱲᱪᱩ ᱧᱮᱞ ᱯᱮ, ᱱᱚᱜᱼᱚᱭ ᱛᱤ ᱞᱮᱠᱟ ᱧᱮᱞᱚᱜ ᱠᱟᱱᱟ᱾ ᱟᱨ ᱪᱮᱫ ᱟᱹᱜᱩ ᱠᱟᱜᱼᱟᱭ? ᱟᱨ ᱪᱮᱫ? ᱟᱨ ᱱᱚᱜᱼᱚᱭ ᱱᱤᱡ ᱠᱟᱪᱚ ᱜᱤᱞᱟᱹᱥ ᱠᱚᱭ ᱟᱹᱜᱩ ᱠᱟᱜᱼᱟ, ᱱᱚᱜᱼᱚᱭ ᱱᱤᱡ ᱥᱟᱠᱟᱢ ᱞᱮᱠᱟᱱᱟᱜ ᱯᱞᱮᱴ ᱱᱚᱣᱟ ᱠᱚᱭ ᱟᱹᱜᱩ ᱠᱟᱜᱼᱟ᱾ ᱟᱨ ᱱᱚᱜᱼᱚᱭ ᱜᱩᱞᱟᱹᱴ ᱠᱚ ᱫᱮᱠᱷᱟᱣ ᱢᱮ᱾ ᱟᱨ ᱱᱚᱜᱼᱚᱭ ᱱᱚᱰᱮ ᱱᱚᱜᱼᱚᱭ ᱯᱩᱭᱥᱟᱹ ᱫᱚᱦᱚᱣᱟᱜ ᱠᱚ ᱟᱹᱜᱩ ᱠᱟᱜᱼᱟ᱾ ᱱᱚᱜᱼᱚᱭ ᱚᱱᱟ ᱵᱚᱴᱚᱞ ᱠᱚ ᱟᱹᱜᱩ ᱠᱟᱜᱼᱟ, ᱟᱹᱰᱤ ᱰᱷᱮᱨ ᱰᱟᱵᱟ᱾ ᱱᱚᱜᱼᱚᱭ ᱯᱩᱨᱟᱹ ᱪᱮᱫ ᱞᱮᱠᱟ, ᱯᱩᱨᱟᱹ ᱜᱟᱹᱰᱤ ᱮᱴᱷᱮ ᱨᱟᱠᱷᱤ ᱫᱚ ᱵᱟᱥ᱾ ᱥᱟᱵᱩᱱ ᱰᱟᱞᱟ, ᱰᱟᱞᱟ, ᱰᱟᱞᱟ᱾ ᱤᱧ ᱫᱚ ଖୋଲ। ହଁ, ହଁ, ସେଇ ଡାଲାଟା ଦିଅ। ᱢᱚᱪᱟ ᱜᱮ ᱧᱮᱞᱚᱜ ᱠᱟᱱᱟ᱾ ᱦᱮᱸ? ᱢᱚᱪᱟ ᱜᱮ ᱧᱮᱞᱚᱜ ᱠᱟᱱᱟ᱾ ᱢᱚᱪᱟ ᱠᱚᱫᱚ ᱟᱞᱚᱢ ᱧᱮᱞ ᱦᱚᱪᱚᱭ ᱛᱤᱧᱟ᱾ ᱜᱟᱹᱰᱤ ᱥᱤᱥᱴᱮᱢ ᱟᱠᱟᱫ ᱧᱮᱞ ᱯᱮ ᱛᱤᱱᱟᱹᱜ ᱪᱮᱦᱨᱟ ᱠᱷᱟᱹᱞᱤ ᱜᱚᱴᱟ᱾ ᱜᱚᱴᱟ ᱥᱟᱢᱟᱱ ᱠᱚᱭ ᱟᱠᱟ ᱟᱠᱟᱫᱼᱟᱭ᱾ ᱟᱨ ᱟᱹᱰᱤ ᱱᱟᱯᱟᱭ ᱵᱩᱫᱷᱤ ᱟᱠᱟᱫᱼᱟᱭ, ᱡᱟᱦᱳ᱾ ᱜᱳᱞᱟᱯ ᱵᱟᱦᱟᱭᱟ᱾ ᱴᱚᱞᱤ ᱞᱮᱠᱟᱭ ᱥᱤᱥᱴᱮᱢ ᱟᱠᱟᱫᱼᱟᱭ᱾ ᱜᱳᱞᱟᱯ ᱵᱟᱦᱟ᱾ ᱜᱳᱞᱟᱯ ᱵᱟᱦᱟ᱾ ᱡᱟᱞᱚᱜ ᱠᱟᱱᱟᱭ ᱪᱮᱫ ᱞᱮᱠᱟ? ᱚᱠᱚᱭ? ᱩᱱᱤ ᱯᱩᱥᱤ ᱧᱮᱞ ᱢᱮ ᱪᱮᱛᱟᱱ ᱨᱮ᱾ ᱟᱹᱜᱩ ᱠᱟᱜᱼᱟᱭ᱾ ᱵᱟᱝᱟ, ᱪᱮᱫ ᱪᱚ ᱠᱩᱢᱵᱽᱲᱩ ᱠᱟᱛᱮ ᱡᱚᱢ ᱠᱟᱜᱼᱟᱭ ᱯᱟᱞᱮ, ᱱᱚᱰᱮ ᱟᱹᱨᱩᱵ ᱯᱷᱩᱨᱪᱟᱹᱜ ᱠᱟᱱᱟᱭ, ᱡᱟᱞ ᱯᱷᱩᱨᱪᱟᱹᱜ ᱠᱟᱱᱟᱭ ᱱᱟᱦᱟᱜ ᱩᱱᱤ᱾ ᱥᱚ ᱟᱠᱚ ᱫᱚ᱾ ᱥᱚ ᱟᱠᱚ ᱫᱚ᱾ ᱟᱨ ᱟᱫᱷᱟᱱ ᱢᱟᱨᱠᱮᱴ ᱠᱚᱨᱮ ᱫᱚ ᱠᱤᱱᱛᱩ ᱵᱮᱥ ᱠᱣᱟᱞᱤᱴᱤ ᱫᱷᱟᱨᱟ ᱜᱮᱭᱟ, ᱪᱮᱫᱟᱜ ᱥᱮ ᱤᱧ ᱥᱟᱵ ᱠᱟᱛᱮ ᱤᱧ ᱧᱮᱞ ᱠᱮᱜᱼᱟ, ᱠᱮᱴᱮᱡ ᱜᱮᱭᱟ, ᱵᱮᱥ ᱜᱮᱭᱟ, ᱫᱟᱹᱨᱭᱟᱹ ᱜᱮᱭᱟ, ᱵᱟᱭ ᱯᱟᱛᱞᱟᱦᱟ ᱩᱱᱟᱹᱜ ᱫᱚ, ᱟᱹᱰᱤ ᱢᱚᱡᱽ ᱜᱮᱭᱟ, ᱠᱮᱴᱮᱡ ᱜᱮᱭᱟ᱾ ᱟᱫᱚ ᱞᱟᱦᱟᱛᱮ ᱫᱚᱦᱚ ᱠᱟᱜ ᱠᱚ, ᱚᱱᱟ ᱠᱷᱟᱹᱛᱤᱨ ᱵᱟᱹᱧ, ᱦᱟᱯᱮᱧ ᱫᱮᱠᱷᱟᱣ ᱟᱯᱮ ᱠᱟᱱᱟ ᱱᱟᱜ, ᱱᱚᱝᱠᱟᱱᱟᱜ ᱠᱤᱱ ᱟᱹᱜᱩ ᱠᱟᱜᱼᱟ᱾ ᱱᱚᱣᱟ ᱫᱚ ᱠᱤᱨᱤᱧ ᱟᱠᱟᱫ ᱠᱤᱱ ᱥᱮ ᱛᱟᱨ ᱜᱤᱯᱷᱴ ᱠᱚ ᱮᱢᱟ ᱠᱟᱜ ᱠᱤᱱᱟ? ᱥᱤᱞ ᱠᱟᱛᱮ ᱢᱮᱱᱟᱜ ᱟᱹᱱᱤᱡ᱾ ᱧᱮᱞ ᱫᱟᱲᱮᱭᱟᱜ ᱠᱟᱱᱟ ᱯᱮ, ᱱᱚᱰᱮ ᱪᱷᱚ ᱯᱤᱥ ᱢᱮᱱᱟᱜ ᱟᱹᱱᱤᱡ᱾ ᱛᱚ ᱟᱹᱰᱤ ᱢᱚᱡᱽ᱾ ᱱᱚᱣᱟ ᱫᱚ ᱠᱤᱱᱛᱩ ᱚᱸᱰᱮ ᱠᱷᱚᱱᱟᱜ ᱫᱚ ᱵᱟᱹᱠᱤᱱ ᱟᱹᱜᱩ ᱟᱠᱟᱫ ᱯᱟᱞᱮᱱ ᱵᱷᱟᱹᱵᱤᱭᱮᱫ ᱟᱹᱧ, ᱪᱮᱫᱟᱜ ᱥᱮ ᱚᱸᱰᱮ ᱡᱟᱦᱟᱸ ᱛᱷᱟᱹᱨᱤᱧ ᱧᱮᱞ ᱠᱟᱜ, ᱚᱸᱰᱮ ᱫᱚ ᱢᱟᱨᱟᱝ ᱢᱟᱨᱟᱝ ᱜᱮ ᱛᱟᱦᱮᱸᱫ᱾ ᱱᱚᱣᱟ ᱫᱚ, ᱥᱚᱨᱤ, ᱚᱸᱰᱮ ᱡᱟᱦᱟᱸ ᱛᱷᱟᱹᱨᱤᱧ ᱧᱮᱞ ᱠᱮᱜᱼᱟ, ᱚᱸᱰᱮ ᱫᱚ ᱠᱟᱹᱴᱤᱡ ᱫᱷᱟᱨᱟ ᱧᱚᱜ ᱜᱮ ᱛᱟᱦᱮᱸᱫ, ᱠᱤᱱᱛᱩ ᱱᱚᱣᱟ ᱫᱚ ᱢᱟᱨᱟᱝ ᱜᱮᱭᱟ᱾ ᱵᱟᱝ ᱫᱚ ᱚᱱᱟ ᱫᱚ ᱜᱤᱯᱷᱴ ᱠᱚ ᱮᱢ ᱟᱠᱟᱫ ᱠᱤᱱᱟ ᱥᱮ ᱟᱹᱠᱤᱱ ᱚᱠᱟ ᱢᱟᱨᱠᱮᱴ ᱠᱷᱚᱱᱟᱜ ᱠᱤᱱ ᱟᱹᱜᱩ ᱠᱟᱜ᱾ ᱛᱚ ᱱᱚᱣᱟ ᱦᱚᱸ ᱯᱟᱞᱮᱱ ᱤᱱᱟᱹ ᱪᱷᱚ ᱯᱤᱥ ᱢᱮᱱᱟᱜ ᱟᱹᱱᱤᱡ, 120 ᱴᱟᱠᱟ ᱜᱟᱱ ᱠᱤᱱ ᱮᱢ ᱡᱟᱦᱟᱱ ᱠᱟᱜ ᱠᱤᱱ ᱯᱟᱞᱮᱱ᱾ ᱵᱟᱝᱟ, 252 ᱴᱟᱠᱟ ᱠᱤᱱ ᱮᱢ ᱠᱟᱜᱼᱟ᱾ ᱚᱸᱰᱮ ᱚᱞ ᱟᱠᱟᱱᱟ ᱯᱨᱟᱭᱤᱥ 252 ᱴᱟᱠᱟ ᱠᱤᱱ ᱮᱢ ᱟᱠᱟᱫᱼᱟ᱾ ᱛᱚ ᱵᱮᱥ ᱜᱮᱭᱟ, ᱱᱚᱣᱟ ᱫᱚ ᱵᱮᱥ ᱜᱮᱭᱟ᱾ ᱟᱫᱚ ᱱᱟᱥᱮᱱᱟᱜ ᱡᱩᱫᱤ ᱱᱚᱣᱟ ᱫᱚ ᱱᱚᱝᱠᱟ ᱧᱩᱨ ᱜᱚᱫ ᱠᱮᱫ ᱠᱷᱟᱱ ᱫᱚ ᱴᱷᱚᱝ ᱠᱤᱱᱤᱧ ᱨᱟᱹᱯᱩᱫᱚᱜᱼᱟ, ᱤᱱᱟᱹᱜᱮ ᱢᱩᱥᱠᱤᱞ ᱫᱚ, ᱟᱨ ᱵᱟᱝᱠᱷᱟᱱ ᱫᱚ ᱵᱮᱥ ᱜᱮᱭᱟ᱾ ᱛᱚ ᱟᱵᱚ, ᱤᱧ ᱫᱩᱧ ᱢᱮᱱᱟ, ᱵᱮᱵᱷᱟᱨᱮᱢ ᱜᱟᱱ ᱠᱮᱫ ᱠᱷᱟᱱ ᱜᱮ ᱡᱤᱱᱤᱥ ᱯᱚᱛᱨᱚ ᱠᱚᱦᱚᱸ ᱴᱷᱤᱠ ᱴᱷᱟᱠ ᱮᱢ ᱫᱚᱦᱚᱭᱟ᱾ ᱛᱚ ᱚᱠᱚᱭ ᱚᱱᱮ ᱡᱮ ᱞᱟᱥᱟᱲᱤᱭᱟᱹ ᱫᱷᱟᱨᱟ ᱵᱟᱠᱚ ᱢᱮᱱᱟ ᱡᱮ ᱤᱧ ᱞᱮᱠᱟᱱᱤᱡ, ᱡᱟᱦᱟᱸᱭᱟᱜ ᱠᱟᱛᱷᱟ ᱫᱚ ᱵᱟᱹᱧ ᱞᱟᱹᱭᱟ, ᱤᱧ ᱞᱮᱠᱟᱱᱤᱡ ᱜᱮ ᱴᱟᱴᱠᱟ ᱜᱮ ᱵᱟᱹᱴᱤ ᱞᱚᱴᱟ ᱠᱚ ᱯᱚᱪᱚᱡ ᱜᱚᱫ ᱫᱚ, ᱚᱱᱠᱟᱱ ᱠᱚ ᱞᱟᱹᱜᱤᱫ ᱛᱮᱫᱚ ᱱᱚᱣᱟ ᱫᱚ ᱴᱷᱚᱝ ᱠᱤᱱᱤᱢ ᱨᱟᱹᱯᱩᱫ ᱜᱚᱫ ᱠᱟᱜᱼᱟ, ᱯᱩᱪᱤ ᱡᱟᱱ ᱜᱮ ᱴᱷᱚᱝ ᱠᱤᱱᱤᱢ ᱨᱟᱹᱯᱩᱫ ᱜᱚᱫ ᱠᱟᱜᱼᱟ᱾ ᱛᱚ ᱟᱵᱚ ᱫᱚ ᱯᱟᱛᱲᱟ ᱫᱟᱠᱟ ᱡᱚᱢ ᱡᱚᱠᱷᱟᱜ ᱢᱟ ᱦᱟᱱᱮ ᱱᱮᱛᱟᱨ ᱢᱟ ᱨᱩᱯᱟᱹ ᱨᱮᱱᱟᱜ ᱯᱟᱛᱲᱟ ᱚᱰᱚᱠᱚᱜ ᱠᱟᱱᱟ ᱪᱮ ᱵᱟᱝ, ᱠᱟᱜᱽᱡᱚ ᱜᱮ ᱨᱩᱯᱟᱹ ᱨᱮᱱᱟᱜ ᱯᱟᱛᱲᱟ ᱧᱮᱞ ᱟᱠᱟᱫ ᱯᱮ ᱯᱩᱨᱟᱹ ᱯᱩᱸᱰ ᱯᱩᱸᱰ ᱫᱷᱟᱨᱟ ᱜᱮ᱾ ᱟᱨᱚ ᱚᱱᱟ ᱦᱚᱸ ᱟᱹᱰᱤ ᱪᱚᱨᱚᱠ ᱥᱟᱠᱟᱢ ᱞᱮᱠᱟᱱᱟᱜ ᱦᱚᱸ ᱢᱮᱱᱟᱜ ᱟᱹᱱᱤᱡ, ᱥᱟᱠᱟᱢ ᱠᱟᱞᱟᱨ ᱢᱮᱱᱟᱜ ᱟᱹᱱᱤᱡ, ᱛᱟᱨᱯᱚᱨᱮ ᱟᱨᱦᱚᱸ ᱜᱳᱞᱰᱮᱱ ᱠᱟᱞᱟᱨ ᱦᱚᱸ ᱢᱮᱱᱟᱜ ᱟᱹᱱᱤᱡ, ᱟᱹᱰᱤ ᱵᱤᱵᱷᱤᱱᱱᱚ ᱯᱨᱚᱠᱟᱨ ᱠᱟᱞᱟᱨ ᱨᱮᱱᱟᱜ ᱯᱟᱛᱲᱟ ᱚᱰᱚᱠ ᱟᱠᱟᱱ ᱜᱮᱭᱟ᱾ ᱛᱚ ᱚᱱᱟᱜᱮ ᱠᱟᱯᱷᱤ᱾ ᱟᱫᱚ ᱚᱱᱟ ᱦᱚᱸ ᱢᱤᱫ ᱥᱮᱱ ᱛᱮ ᱢᱮᱱ ᱞᱮᱠᱷᱟᱱ ᱫᱚ ᱚᱱᱟ ᱫᱚ ᱠᱤᱨᱤᱧᱟᱢ ᱜᱤᱰᱤ ᱠᱟᱜ ᱟᱢ, ᱱᱚᱣᱟ ᱫᱚ ᱠᱤᱨᱤᱧᱟᱢ, ᱡᱚᱢᱟᱢ, ᱟᱫᱚ ᱫᱚᱦᱚᱭᱟᱢ, ᱟᱹᱨᱩᱵ ᱯᱷᱩᱨᱪᱟᱹ ᱠᱟᱛᱮᱢ ᱫᱚᱦᱚᱭᱟ᱾ ᱯᱟᱛᱲᱟ ᱫᱚ ᱠᱤᱨᱤᱧ ᱠᱮᱜ ᱟᱢ, ᱥᱩᱵᱤᱫᱷᱟ, ᱚᱱᱟ ᱫᱚ ᱡᱚᱢ ᱠᱮᱜ ᱟᱢ, ᱪᱟᱯᱟᱫ ᱜᱤᱰᱤ ᱠᱮᱫᱟᱢ᱾